ᱟᱯᱮ ᱤᱢᱟᱹᱧ ᱯᱮ, ᱚᱞᱪᱤᱠᱤ ᱥᱟᱯᱳᱨᱴᱟᱨ ᱫᱮᱱ 1.5 ᱞᱟᱠᱷ, 2 ᱞᱟᱠᱷ ᱤᱢᱟᱹᱧ ᱯᱮ᱾ ᱟᱫᱚ ᱜᱚᱢᱠᱮ, 1.5 ᱞᱟᱠᱷ ᱠᱚᱫᱚᱞᱮ ᱮᱢ ᱫᱟᱲᱮᱭᱟᱢᱟ ᱪᱮ ᱵᱟᱝᱟ? ᱵᱟᱹᱠᱤ ᱱᱚᱜᱼᱚ ᱱᱚᱣᱟ ᱫᱚ ᱵᱷᱟᱹᱜᱤ ᱴᱷᱤᱠ ᱞᱮ ᱮᱢ ᱫᱟᱲᱮᱭᱟᱢᱟ᱾ ᱟᱢ ᱡᱟᱦᱟᱸ ᱛᱤᱱᱟᱹᱜ ᱮᱢ ᱠᱷᱚᱡᱚᱜᱼᱟ ᱪᱮ, ᱩᱱᱟᱹᱜ ᱜᱮ ᱥᱩᱨ ᱥᱩᱨ ᱞᱮ ᱮᱢ ᱫᱟᱲᱮᱭᱟᱜᱼᱟ᱾ ᱦᱟᱭ ᱜᱟᱛᱮ ᱠᱚ, ᱡᱚᱛᱚ ᱠᱚᱜᱮ ᱡᱚᱦᱟᱨ᱾ ᱤᱧ ᱜᱮ ᱵᱷᱚᱸᱡᱽ ᱵᱷᱚᱸᱠᱚᱲ ᱵᱤᱨᱟᱱ ᱴᱩᱰᱩ᱾ ᱛᱚ ᱟᱯᱮ ᱠᱚ ᱛᱟᱞᱟᱛᱮ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱫᱮᱞᱟ ᱱᱚᱣᱟ ᱢᱤᱫ ᱱᱟᱣᱟ ᱵᱷᱤᱰᱤᱭᱳ ᱢᱟᱲᱟᱝ ᱥᱮᱱ ᱵᱚᱱ ᱧᱮᱞ ᱞᱮᱜᱮ᱾ ᱦᱚᱲ ᱠᱚ ᱢᱮᱱᱫᱟ ᱡᱮ ᱫᱮᱣᱱᱟᱜᱽᱨᱤ ᱛᱮᱫᱚ ᱟᱵᱚᱣᱟᱜ ᱩᱯᱨᱩᱢ ᱵᱟᱝ ᱦᱩᱭᱩᱜᱼᱟ, ᱡᱮ ᱚᱞ ᱪᱤᱠᱤ ᱛᱮᱫᱚ ᱟᱵᱚᱣᱟᱜ ᱟᱭᱰᱮᱱᱴᱤᱴᱤ ᱠᱟᱱᱟ, ᱯᱟᱦᱪᱟᱱ ᱠᱟᱱᱟ᱾ ᱱᱚᱣᱟ ᱠᱟᱛᱷᱟ ᱟᱭᱢᱟ ᱦᱚᱲ ᱠᱚ ᱢᱮᱱᱫᱟ᱾ ᱱᱚᱣᱟ ᱨᱮ ᱟᱢ ᱪᱮᱫ ᱮᱢ ᱢᱮᱱᱫᱟ? ᱥᱟᱸᱜᱮ ᱦᱚᱲ ᱱᱚᱣᱟ ᱠᱚ ᱨᱚᱲ ᱮᱫᱟ, ᱚᱞ ᱪᱤᱠᱤ ᱛᱮ ᱠᱟᱛᱷᱟ ᱯᱩᱥᱴᱟᱹᱜ ᱠᱟᱱᱟ ᱢᱮᱱᱛᱮ᱾ ᱱᱚᱣᱟ ᱫᱚ ᱤᱧ ᱵᱩᱡᱷᱟᱹᱣ ᱠᱮᱭᱟ ᱢᱤᱫᱴᱮᱡ ᱢᱤᱨᱩ ᱪᱮᱬᱮ ᱦᱚᱲᱟᱜ ᱵᱷᱟᱥᱟᱭ ᱨᱚᱲ, ᱢᱮᱱᱠᱷᱟᱱ ᱪᱮᱫ ᱞᱮᱠᱟ ᱛᱷᱚᱛᱚᱲᱟᱭ ᱨᱚᱲᱟ, ᱚᱱᱮ ᱚᱱᱟ ᱞᱮᱠᱟ ᱚᱞ ᱪᱤᱠᱤ ᱛᱮᱫᱚ ᱛᱷᱚᱛᱚᱲᱟ ᱵᱷᱟᱥᱟ ᱛᱷᱚᱛᱚᱲᱟᱜ ᱠᱟᱱᱟ᱾ ᱟᱨ ᱫᱮᱣᱱᱟᱜᱽᱨᱤ ᱟᱨ ᱨᱳᱢᱟᱱ ᱛᱮᱫᱚ ᱥᱟᱯᱷᱟ ᱥᱯᱚᱥᱴ ᱜᱮ ᱥᱟᱱᱛᱟᱞᱤ ᱵᱷᱟᱥᱟ ᱫᱚ ᱛᱟᱦᱮᱱ ᱠᱟᱱᱟ᱾ ᱡᱮᱭᱥᱮ ᱟᱪᱪᱷᱟ ᱜᱚᱢᱠᱮ, ᱢᱟᱥᱮ ᱞᱟᱹᱭ ᱵᱤᱱ, ᱨᱳᱢᱟᱱ ᱟᱨ ᱫᱮᱵᱽᱱᱟᱜᱽᱨᱤ ᱛᱮ ᱛᱤᱱᱟᱹᱜ ᱵᱮᱥ ᱚᱞᱚᱜᱚᱜᱼᱟ, ᱛᱤᱱᱟᱹᱜ ᱱᱤᱥᱴᱟᱹ ᱵᱩᱴᱟᱹ ᱚᱞᱚᱜᱚᱜᱼᱟ? ᱢᱟᱥᱮ ᱛᱟᱵᱚ ᱞᱟᱹᱭ ᱧᱚᱜ ᱵᱤᱱ, ᱟᱞᱮ ᱢᱟ ᱵᱟᱞᱮ ᱵᱟᱰᱟᱭ ᱫᱚ᱾ ᱠᱟᱹᱴᱤᱡ ᱪᱮᱨᱦᱟ ᱫᱷᱟᱨᱟ ᱚᱞ ᱠᱟᱛᱮ ᱞᱟᱹᱭ ᱵᱤᱱ, ᱟᱞᱮ ᱱᱟᱦᱟᱜ ᱞᱮ ᱧᱮᱞᱮᱫ ᱛᱟᱵᱚᱱᱟ᱾ ᱢᱟᱥᱮ ᱚᱞ ᱧᱚᱜ ᱵᱤᱱ᱾ ᱟᱨᱦᱚᱸ ᱫᱮᱣᱱᱟᱜᱽᱨᱤ ᱨᱮᱭᱟᱜ ᱤᱧ ᱚᱞ ᱠᱟᱛᱮ ᱤᱧ ᱞᱟᱹᱭ ᱟᱯᱮᱭᱟ᱾ ᱡᱮᱭᱥᱮ ᱱᱚᱰᱮᱧ ᱚᱞᱟ ᱚᱲᱟᱜ᱾ ᱱᱩᱭᱟᱜ ᱧᱩᱛᱩᱢ ᱫᱚ ᱦᱩᱭᱩᱜ ᱠᱟᱱᱟ ᱵᱟᱹᱵᱩᱫᱷᱚᱱ ᱢᱩᱨᱢᱩ ᱟᱨ ᱥᱟᱱᱛᱟᱲ ᱯᱟᱨᱜᱟᱱᱟ ᱨᱤᱱᱤᱡ ᱠᱟᱱᱟᱭ᱾ ᱱᱚᱣᱟ ᱫᱚ ᱚᱲᱟᱜ ᱤᱧ ᱚᱞ ᱠᱮᱫᱟ ᱫᱮᱣᱱᱟᱜᱽᱨᱤ ᱛᱮ᱾ ᱟᱨ ᱱᱚᱛᱮ ᱨᱮ ᱟᱨᱦᱚᱸᱧ ᱚᱞᱟ, ᱱᱚᱰᱮ ᱫᱚᱧ ᱚᱞᱟ ᱨᱳᱢᱟᱱ ᱛᱮ᱾ ᱟᱪᱪᱷᱟ, ᱚᱞ ᱪᱤᱠᱤ ᱫᱚ ᱵᱟᱹᱧ ᱚᱞᱟ, ᱨᱳᱢᱟᱱ ᱛᱮᱜᱮᱧ ᱚᱞᱟ᱾ ᱛᱚᱵᱮ ᱜᱟᱛᱮ ᱠᱚ, ᱱᱚᱰᱮ ᱠᱷᱚᱱ ᱜᱮ ᱴᱷᱤᱠᱟᱹᱭᱮ ᱯᱮ ᱛᱤᱱᱟᱹᱜ ᱚᱞᱚᱜ ᱯᱟᱲᱦᱟᱣ ᱦᱚᱲ ᱠᱟᱱᱟᱭ ᱱᱩᱭ ᱫᱚ᱾ ᱵᱟᱨ ᱵᱟᱨ ᱵᱟᱨᱚᱢᱵᱟᱨᱮ ᱵᱷᱩᱞᱮᱜᱼᱟ ᱟᱨ ᱟᱵᱚᱭ ᱞᱟᱹᱭ ᱵᱩᱡᱷᱟᱹᱣ ᱟᱵᱚᱱ ᱠᱟᱱᱟ᱾ ᱟᱨ ᱱᱚᱰᱮ ᱫᱚ ᱟᱪᱪᱷᱟ ᱚᱞ ᱪᱤᱠᱤ ᱛᱮᱜᱮᱧ ᱚᱞᱟ᱾ ᱱᱚᱰᱮ ᱵᱷᱟᱹᱜᱤ ᱴᱷᱤᱠ ᱛᱟᱵᱚᱱ ᱧᱮᱞ ᱯᱮ, ᱨᱳᱢᱟᱱ ᱛᱮ ᱟᱨ ᱫᱮᱵᱽᱱᱟᱜᱽᱨᱤ ᱛᱮ ᱪᱮᱫ ᱮ ᱚᱞ ᱟᱠᱟᱜᱼᱟ, ᱟᱨ ᱠᱚᱢᱮᱱᱴ ᱠᱟᱛᱮ ᱞᱟᱹᱭ ᱯᱮ ᱱᱟᱦᱟᱜ᱾ ᱚᱲᱟᱜ᱾ ᱟᱨ ᱪᱤᱠᱤ ᱛᱮ ᱪᱮᱫ ᱮ ᱚᱞ ᱟᱠᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ, ᱡᱮ ᱱᱚᱣᱟ ᱚᱞ, ᱱᱚᱣᱟ ᱚᱞ ᱫᱚ ᱢᱤᱫ ᱫᱷᱟᱨᱟ ᱠᱟᱱ ᱜᱮᱭᱟ᱾ ᱮᱠᱮᱱ ᱱᱚᱣᱟ ᱫᱚ ᱠᱟᱱᱟ ᱵᱚᱞᱮ ᱨᱳᱢᱟᱱ ᱛᱮ ᱚᱞ ᱠᱟᱱᱟ ᱟᱨ ᱱᱚᱣᱟ ᱫᱚ ᱫᱮᱣᱱᱟᱜᱽᱨᱤ ᱛᱮ᱾ ᱢᱮᱱᱠᱷᱟᱱ ᱦᱚᱸᱜᱼᱚᱭ ᱱᱚᱰᱮ ᱚᱠᱟ ᱫᱟᱜᱽ ᱞᱟᱜᱟᱣ ᱟᱠᱟᱱ, ᱚᱱᱟ ᱫᱟᱜᱽ ᱜᱮ ᱫᱮᱣᱱᱟᱜᱽᱨᱤ ᱛᱮᱫᱚ ᱱᱚᱰᱮ ᱠᱚ ᱞᱟᱜᱟᱣ ᱮᱫᱟ ᱟᱨ ᱨᱳᱢᱟᱱ ᱛᱮᱫᱚ ᱱᱚᱰᱮ ᱪᱮᱛᱟᱱ ᱨᱮ᱾ ᱟᱫᱚ ᱱᱚᱣᱟ ᱨᱮᱭᱟᱜ ᱫᱚ ᱟᱫᱷᱟ ᱠᱚ ᱠᱟᱱᱟ᱾ ᱟᱫᱚ ᱱᱚᱣᱟ ᱫᱚ ᱚᱲᱟᱜ ᱟᱨ ᱱᱚᱣᱟ ᱦᱚᱸ ᱚᱲᱟᱜ᱾ ᱟᱫᱚ ᱜᱚᱢᱠᱮ, ᱮᱱᱠᱷᱟᱱ ᱨᱟᱜ, ᱟᱨᱟᱜ, ᱠᱚᱨᱟᱛ, ᱱᱚᱣᱟ ᱠᱚᱫᱚ ᱮᱱᱠᱷᱟᱱ ᱟᱢ ᱫᱚ ᱪᱮᱫ ᱞᱮᱠᱟᱢ ᱚᱞᱟ? ᱡᱚᱛᱚ ᱟᱲᱟᱝ, ᱚᱱᱟ ᱠᱟᱹᱯᱩ ᱟᱲᱟᱝ ᱫᱚ ᱪᱮᱫ ᱛᱮᱢ ᱯᱩᱥᱴᱟᱹᱣ ᱮᱫᱟ, ᱢᱟᱥᱮ ᱞᱟᱹᱭᱟᱹᱧ ᱢᱮ᱾ ᱡᱮᱢᱚᱱ ᱤᱧ ᱞᱟᱹᱭᱫᱟ ᱡᱮ ᱚᱱᱟ ᱫᱟᱹᱭ ᱠᱟᱛᱷᱟ ᱢᱟᱥᱮ ᱟᱢ ᱫᱮᱵᱽᱱᱟᱜᱚᱨᱤ ᱛᱮ ᱚᱞ ᱪᱮᱫ ᱞᱮᱠᱟᱢ ᱚᱞᱟ? ᱟᱲᱟᱝ ᱮ ᱞᱟᱹᱜᱤᱫ ᱫᱮᱵᱽᱱᱟᱜᱚᱨᱤ ᱨᱮᱭᱟᱜ ᱟ ᱞᱟᱹᱜᱤᱫ ᱚᱱᱟ ᱞᱟᱛᱟᱨ ᱨᱮ ᱰᱚᱴ ᱞᱟᱜᱟᱣ ᱠᱟᱛᱮ᱾ ᱚᱱᱟ ᱞᱟᱛᱟᱨ ᱨᱮᱱᱟᱜ ᱰᱚᱴ ᱫᱚ ᱚᱠᱟᱨᱮᱢ ᱧᱟᱢ ᱠᱮᱫᱟ? ᱚᱱᱟ ᱫᱚ ᱢᱚᱰᱤᱯᱷᱟᱭ ᱦᱩᱭᱩᱜ ᱠᱟᱱᱟ ᱛᱚ, ᱢᱤᱫᱴᱮᱱ᱾ ᱵᱟᱝ, ᱚᱱᱟ ᱜᱮᱛᱚᱧ ᱢᱮᱱᱫᱟ, ᱫᱮᱵᱽᱱᱟᱜᱚᱨᱤ ᱨᱮᱱᱟᱜ ᱡᱟᱦᱟᱸ ᱞᱤᱯᱤ ᱢᱮᱱᱟᱜᱼᱟ, ᱪᱤᱠᱤ ᱠᱟᱱᱟ, ᱚᱱᱟ ᱨᱮᱱᱟᱜ ᱴᱩᱰᱟᱹᱜ ᱫᱚ ᱡᱟᱦᱟᱸ ᱢᱟᱱ ᱛᱟᱦᱟᱢ ᱞᱟᱜᱟᱣ, ᱚᱠᱟᱨᱮᱢ ᱧᱟᱢ ᱠᱮᱫᱟ? ᱚᱱᱟ ᱠᱤ ᱫᱮᱵᱽᱱᱟᱜᱚᱨᱤ ᱨᱮ ᱢᱮᱱᱟᱜᱼᱟ? ᱚᱱᱟ ᱵᱟᱹᱱᱩᱜᱼᱟ, ᱢᱮᱱᱠᱷᱟᱱ ᱮᱢ ᱦᱟᱛᱟᱲ᱾ ᱛᱟᱦᱚᱞᱮ ᱟᱢ ᱵᱟᱹᱱᱩᱜᱼᱟ, ᱟᱢ ᱵᱟᱰᱟᱭᱟᱢ, ᱟᱨ ᱮᱱ ᱨᱮᱦᱚᱸᱢ ᱢᱮᱱᱫᱟ ᱫᱮᱵᱽᱱᱟᱜᱚᱨᱤ ᱛᱮ ᱚᱱᱟ ᱡᱚᱛᱚ ᱯᱩᱥᱴᱟᱹᱜᱼᱟ᱾ ᱟᱫᱚ ᱢᱚᱰᱤᱯᱷᱟᱭ ᱫᱚ ᱦᱩᱭᱩᱜ ᱜᱮᱭᱟ, ᱵᱟᱝ ᱢᱚᱰᱤᱯᱷᱟᱭᱟ᱾ ᱟᱯᱮ ᱥᱟᱱᱛᱟᱲ ᱯᱟᱨᱜᱟᱱᱟ ᱦᱚᱲ ᱫᱚ ᱛᱟᱵᱚ ᱚᱞᱚᱜ ᱜᱮ ᱵᱟᱯᱮ ᱵᱟᱰᱟᱭᱟ᱾ ᱚᱠᱟ ᱞᱤᱯᱤ ᱚᱠᱟ ᱪᱤᱠᱤ ᱛᱮᱦᱚᱸ ᱵᱟᱯᱮ ᱚᱞ ᱜᱟᱱᱟ᱾ ᱟᱯᱮ ᱫᱚ ᱱᱤᱡᱮ ᱛᱮᱯᱮ ᱢᱚᱰᱤᱯᱷᱟᱭᱟ᱾ ᱟᱫᱚ ᱯᱮ ᱢᱮᱱᱟ, ᱤᱡ ᱚᱞ ᱵᱟᱭ ᱜᱟᱱᱚᱜ ᱠᱟᱱᱟ᱾ ᱚᱠᱟ ᱯᱮ ᱢᱮᱱᱟ, ᱫᱟᱜ ᱚᱞ ᱵᱟᱭ ᱜᱟᱱᱚᱜ ᱠᱟᱱᱟ᱾ ᱚᱠᱟ ᱯᱮ ᱞᱟᱹᱭᱟ, ᱚᱲᱟᱜ ᱵᱟᱭ ᱜᱟᱱᱚᱜ ᱠᱟᱱᱟ᱾ ᱟᱯᱮ ᱫᱚ ᱚᱠᱟ ᱪᱤᱠᱤ ᱛᱮᱦᱚᱸ ᱵᱟᱯᱮ ᱚᱞ ᱜᱟᱱ ᱠᱮᱭᱟ, ᱪᱮᱫᱟᱜ ᱥᱮ ᱟᱯᱮ ᱫᱚ ᱚᱞᱚᱜ ᱯᱮ ᱵᱟᱲᱟᱭᱟ ᱛᱚᱵᱮ ᱛᱚ ᱜᱚᱢᱠᱮ ᱯᱮ ᱚᱞ ᱵᱩᱴᱟᱹᱭᱟ ᱪᱮ ᱚᱞ ᱱᱤᱥᱴᱟᱹᱭᱟ᱾ ᱚᱞ ᱜᱮ ᱵᱟᱯᱮ ᱵᱟᱲᱟᱭ ᱠᱷᱟᱱ ᱪᱮᱫ ᱞᱮᱠᱟ ᱱᱤᱥᱴᱟᱹ ᱵᱩᱴᱟᱹ ᱯᱮ ᱚᱞ ᱜᱟᱱ ᱫᱟᱲᱮᱭᱟᱜᱼᱟ? ᱡᱟᱦᱟᱸ ᱟᱠᱟᱱ ᱜᱮ ᱪᱚᱞᱚ, ᱢᱚᱰᱤᱯᱷᱟᱭ ᱠᱟᱛᱮ ᱨᱮᱦᱚᱸ ᱯᱮ ᱜᱟᱱ ᱫᱟᱲᱮᱭᱟᱜ ᱠᱟᱱᱟ, ᱤᱱᱟᱹᱜ ᱨᱮᱦᱚᱸ ᱯᱮ ᱥᱤᱠᱷᱤᱛ ᱟᱠᱟᱱᱟ᱾ ᱱᱤᱛᱚᱜ ᱢᱟ ᱤᱧ ᱢᱟᱧ ᱵᱷᱟᱹᱵᱤ ᱫᱟᱲᱮᱭᱟᱜ ᱠᱟᱱᱟ, ᱟᱯᱮ 100 ᱥᱟᱞ ᱫᱚ ᱪᱮᱫ, ᱟᱯᱮ 500 ᱥᱟᱞ ᱛᱟᱭᱚᱢ ᱥᱮᱫ ᱨᱮᱜᱮ ᱢᱮᱱᱟᱜ ᱯᱮᱭᱟ ᱱᱤᱛᱚᱜ ᱫᱷᱟᱹᱨᱤᱡ᱾ ᱠᱟᱱᱟ᱾ ᱢᱮᱱᱠᱷᱟᱱ ᱜᱟᱛᱮ ᱠᱚᱧ ᱞᱟᱹᱭ ᱯᱮ ᱛᱟᱵᱚᱱᱟ, ᱛᱤᱱᱟᱹᱜ ᱚᱞ ᱪᱤᱠᱤ ᱞᱤᱯᱤ ᱠᱚ ᱥᱟᱯᱳᱨᱴᱟᱜ ᱠᱟᱱᱟ, ᱩᱱᱠᱩᱣᱟᱜ ᱫᱚ ᱥᱟᱹᱨᱤ ᱜᱤᱧ ᱞᱟᱹᱭ ᱯᱮ ᱠᱟᱱᱟ, ᱪᱮᱫ ᱥᱚᱵᱷᱭᱚ ᱠᱟᱛᱷᱟ ᱦᱚᱸ ᱵᱟᱹᱱᱩᱜ ᱛᱟᱠᱚᱣᱟ᱾ ᱡᱩᱫᱤ ᱟᱢ ᱚᱱᱟ ᱵᱤᱨᱩᱫᱽ ᱨᱮᱢ ᱨᱚᱲ ᱞᱮᱠᱷᱟᱱ, ᱛᱚᱵᱮ ᱩᱞᱴᱟᱹ ᱯᱟᱞᱴᱟ ᱠᱟᱛᱷᱟ ᱠᱚ ᱮᱜᱮᱨ ᱢᱮᱭᱟ᱾ ᱱᱚᱣᱟ ᱫᱚ ᱩᱱᱠᱩᱣᱟᱜ ᱥᱚᱵᱷᱟᱵ ᱠᱟᱱᱟ, ᱪᱮᱫᱟᱜ ᱡᱮ ᱩᱱᱠᱩ ᱠᱚ ᱵᱟᱲᱟᱭ ᱜᱮᱭᱟ ᱡᱮ ᱢᱚᱡᱽ ᱠᱟᱛᱷᱟ ᱛᱮᱢᱟ ᱟᱞᱮ ᱢᱟ ᱵᱟᱞᱮ ᱫᱟᱲᱮ᱾ ᱚᱱᱟ ᱤᱭᱟᱹᱛᱮ ᱟᱠᱚᱣᱟᱜ ᱢᱚᱪᱟ ᱠᱷᱚᱱ ᱡᱟᱦᱟᱱᱟᱜ ᱜᱮ ᱩᱰᱩᱠᱚᱜᱼᱟ, ᱚᱱᱟ ᱠᱟᱛᱷᱟ ᱠᱚ ᱨᱚᱲ ᱩᱰᱩᱠᱟ᱾ ᱮ ᱜᱚᱢᱠᱮ, ᱟᱫᱚ ᱟᱞᱮ ᱫᱚ ᱚᱠᱟ ᱵᱟᱞᱮ ᱠᱩᱥᱤᱭᱟᱜ ᱠᱟᱱᱟ? ᱚᱠᱟ ᱟᱹᱣᱲᱤ ᱥᱟᱹᱣᱲᱤ ᱚᱠᱟ ᱠᱟᱛᱷᱟ ᱞᱮ ᱨᱚᱲᱮᱜᱼᱟ? ᱡᱟᱦᱟᱸ ᱟᱯᱮᱭᱟᱜ ᱠᱚ ᱧᱮᱞ ᱵᱟᱲᱟ ᱠᱟᱛᱮ ᱜᱮᱞᱮ ᱨᱚᱲᱮᱜᱼᱟ ᱪᱮ? ᱦᱟᱱᱟ ᱱᱟᱣᱟ ᱠᱟᱛᱷᱟ ᱨᱚᱲ ᱯᱮ ᱫᱚᱥᱮᱫ ᱞᱮᱭᱟ᱾ ᱪᱮᱫ ᱞᱮ ᱨᱚᱲ ᱠᱮᱜᱼᱟ ᱞᱮ? ᱪᱮᱫ ᱦᱚᱸ ᱛᱚ ᱵᱟᱞᱮ ᱢᱮᱛᱟ ᱯᱮ ᱠᱟᱱᱟ᱾ ᱟᱯᱮ ᱜᱮᱯᱮ ᱨᱚᱲᱮᱜᱼᱟ, ᱟᱯᱮ ᱜᱮᱯᱮ ᱢᱚᱰᱤᱯᱷᱟᱭᱮᱜᱼᱟ, ᱟᱯᱮ ᱜᱮ ᱚᱱᱠᱟ ᱯᱮ ᱠᱟᱹᱢᱤ ᱠᱟᱱᱟ, ᱟᱨ ᱟᱞᱮ ᱯᱮ ᱫᱚᱥ ᱞᱮᱭᱟ ᱞᱟᱥᱴ ᱨᱮᱫᱚ᱾ ᱡᱮ ᱤᱧ ᱚᱞ ᱪᱤᱠᱤ ᱵᱤᱨᱩᱫᱷ ᱤᱧ ᱵᱤᱨᱳᱫᱷ ᱟᱠᱟᱫᱟ ᱟᱨ ᱦᱤᱡᱩᱜ ᱠᱟᱱ ᱫᱤᱱ ᱨᱮᱦᱚᱸᱧ ᱵᱤᱨᱳᱫᱷᱟ᱾ ᱪᱮᱫᱟᱜ? ᱱᱚᱣᱟ ᱚᱞ ᱪᱤᱠᱤ ᱞᱤᱯᱤ ᱦᱚᱛᱮ ᱛᱮ ᱱᱚᱣᱟ ᱥᱟᱱᱛᱟᱞ ᱯᱟᱨᱜᱟᱱᱟ ᱨᱮ ᱟᱹᱰᱤ ᱢᱟᱨᱟᱝ ᱤᱯᱷᱮᱠᱴ ᱯᱟᱲᱟᱜᱼᱟ, ᱚᱠᱟ ᱫᱚ ᱟᱵᱚᱣᱟᱜ ᱥᱚᱝᱥᱠᱨᱤᱛᱤ ᱢᱮᱱᱟᱜ ᱛᱟᱵᱚᱱᱟ, ᱟᱵᱚᱣᱟᱜ ᱵᱷᱟᱥᱟ ᱢᱮᱱᱟᱜ ᱛᱟᱵᱚᱱᱟ, ᱚᱠᱟ ᱟᱵᱚ ᱵᱚᱱ ᱨᱚᱲᱮᱫ ᱠᱟᱱᱟ ᱥᱟᱱᱛᱟᱞ ᱯᱟᱨᱜᱟᱱᱟ ᱨᱮ ᱥᱴᱮᱱᱰᱟᱨᱰ ᱵᱷᱟᱥᱟ, ᱥᱟᱱᱛᱟᱞᱤ ᱵᱷᱟᱥᱟ, ᱚᱱᱟ ᱟᱵᱚᱣᱟᱜ ᱵᱤᱜᱽᱲᱟᱜ ᱛᱟᱵᱚᱱᱟ, ᱪᱟᱵᱟᱜ ᱛᱟᱵᱚᱱᱟ, ᱟᱨ ᱥᱟᱶᱛᱮ ᱟᱵᱚᱣᱟᱜ ᱥᱚᱝᱥᱠᱨᱤᱛᱤ ᱨᱤᱛᱤ ᱨᱮᱣᱟᱡᱽ ᱢᱟ ᱢᱮᱱᱟᱜ ᱜᱮ, ᱚᱱᱟ ᱥᱟᱱᱟᱢ ᱟᱫᱚᱜ ᱛᱟᱵᱚᱱᱟ᱾ ᱟᱨ ᱱᱚᱜᱼᱚ ᱱᱚᱣᱟ ᱠᱚ ᱥᱚᱸᱜᱮ ᱜᱮ ᱤᱧᱟᱹᱜ ᱫᱩᱞᱟᱹᱲ ᱢᱮᱱᱟᱜᱼᱟ, ᱟᱨ ᱚᱱᱟ ᱠᱚ ᱡᱤᱱᱤᱥ ᱵᱟᱝ ᱟᱫᱚᱜ ᱞᱟᱹᱜᱤᱫ ᱜᱮ ᱤᱧ ᱱᱚᱣᱟ ᱡᱤᱱᱤᱥ ᱤᱧ ᱵᱤᱨᱳᱫᱷᱮᱫ ᱠᱟᱱᱟ᱾ ᱟᱨ ᱤᱧ ᱥᱩᱢᱩᱝ ᱫᱚ ᱵᱟᱝ, ᱢᱮᱱᱠᱷᱟᱱ ᱯᱩᱨᱟᱹ ᱥᱟᱱᱛᱟᱞ ᱯᱟᱨᱜᱟᱱᱟ ᱨᱮᱱ ᱦᱚᱲ ᱱᱚᱣᱟ ᱠᱚ ᱵᱤᱨᱳᱫᱷᱟᱜ ᱠᱟᱱᱟ, ᱱᱚᱣᱟ ᱠᱟᱛᱷᱟ ᱟᱢ ᱵᱟᱰᱟᱭ ᱠᱟᱜ ᱢᱮ᱾ ᱢᱮᱱᱠᱷᱟᱱ ᱤᱧ ᱵᱮᱥ ᱴᱷᱤᱠ ᱛᱮᱧ ᱵᱟᱲᱟᱭᱟ, ᱡᱟᱦᱟᱸᱭ ᱚᱞᱪᱤᱠᱤ ᱠᱚ ᱥᱟᱯᱳᱨᱴᱟᱜ ᱠᱟᱱᱟ, ᱩᱱᱠᱩ ᱫᱚ ᱨᱟᱡᱽᱱᱤᱛᱤ ᱨᱮᱱ ᱦᱚᱲ ᱠᱟᱱᱟ ᱠᱚ᱾ ᱱᱩᱠᱩ ᱫᱚ ᱮᱠᱮᱱ ᱱᱚᱣᱟ ᱚᱞᱪᱤᱠᱤ ᱠᱚ ᱥᱟᱯᱳᱨᱴᱟᱜᱼᱟ, ᱢᱮᱱᱠᱷᱟᱱ ᱩᱱᱠᱩ ᱫᱚ ᱵᱟᱝ ᱫᱚ ᱫᱮᱣᱱᱟᱜᱽᱨᱤ ᱵᱟᱲᱟᱭᱟ ᱟᱨ ᱵᱟᱝ ᱫᱚ ᱚᱞᱪᱤᱠᱤ ᱵᱟᱲᱟᱭᱟ᱾ ᱦᱳᱭ ᱜᱚᱢᱠᱮ, ᱟᱫᱚ ᱵᱟᱰᱟᱭ ᱫᱚ ᱵᱟᱞᱮ ᱵᱟᱰᱟᱭᱟ, ᱟᱫᱚ ᱱᱤᱛᱚᱜ ᱫᱚᱞᱮ ᱪᱮᱫᱚᱜ ᱠᱟᱱᱟ᱾ ᱟᱨ ᱱᱤᱛᱚᱜ ᱫᱚ ᱤᱧ ᱦᱚᱧ ᱪᱮᱫᱚᱜ ᱠᱟᱱᱟ, ᱠᱟᱹᱴᱤᱡ ᱫᱩᱧ ᱪᱮᱫ ᱧᱚᱜ ᱟᱠᱟᱜᱼᱟ᱾ ᱟᱸᱡᱚᱢᱟᱢ ᱪᱮᱫ ᱞᱮᱠᱟᱧ ᱪᱮᱫ ᱟᱠᱟᱜᱼᱟ? ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ᱾ ᱟᱫᱚ ᱤᱱᱟᱹᱜ ᱫᱷᱟᱹᱨᱤᱡ ᱜᱤᱧ ᱪᱮᱫ ᱟᱠᱟᱜᱼᱟ, ᱟᱨᱦᱚᱸᱧ ᱪᱮᱫᱚᱜ ᱠᱟᱱᱟ᱾ ᱟᱫᱚ ᱵᱟᱹᱧ ᱪᱮᱫ ᱟᱠᱟᱜᱼᱟ, ᱪᱮᱥᱴᱟ ᱟᱠᱟᱜᱼᱟᱹᱧ ᱟᱫᱚ ᱪᱮᱫᱚᱜ ᱞᱟᱹᱜᱤᱫ ᱛᱮ᱾ ᱢᱟᱲᱟᱝ ᱥᱮᱱ ᱟᱨᱦᱚᱸᱧ ᱪᱮᱫᱚᱜ ᱜᱮᱭᱟ᱾ ᱟᱯᱮ ᱤᱢᱟᱹᱧ ᱯᱮ, ᱚᱞᱪᱤᱠᱤ ᱥᱟᱯᱳᱨᱴᱟᱨ ᱫᱮᱱ 1.5 ᱞᱟᱠᱷ, 2 ᱞᱟᱠᱷ ᱤᱢᱟᱹᱧ ᱯᱮ᱾ ᱟᱫᱚ ᱜᱚᱢᱠᱮ, 1.5 ᱞᱟᱠᱷ ᱠᱚᱫᱚᱞᱮ ᱮᱢ ᱫᱟᱲᱮᱭᱟᱢᱟ ᱪᱮ ᱵᱟᱝᱟ? ᱵᱟᱹᱠᱤ ᱱᱚᱜᱼᱚ ᱱᱚᱣᱟ ᱫᱚ ᱵᱷᱟᱹᱜᱤ ᱴᱷᱤᱠ ᱞᱮ ᱮᱢ ᱫᱟᱲᱮᱭᱟᱢᱟ᱾ ᱟᱢ ᱡᱟᱦᱟᱸ ᱛᱤᱱᱟᱹᱜ ᱮᱢ ᱠᱷᱚᱡᱚᱜᱼᱟ ᱪᱮ, ᱩᱱᱟᱹᱜ ᱜᱮ ᱥᱩᱨ ᱥᱩᱨ ᱞᱮ ᱮᱢ ᱫᱟᱲᱮᱭᱟᱢᱟ, ᱵᱟᱲᱟᱭᱟᱢ ᱪᱮ? ᱟᱨ ᱥᱟᱱᱛᱟᱲ ᱯᱟᱨᱜᱟᱱᱟ ᱨᱮᱱ ᱦᱚᱲ ᱪᱮᱫ ᱠᱚ ᱞᱟᱹᱭᱮᱜᱼᱟ, ᱟᱸᱡᱚᱢᱟᱢ? ᱡᱟᱦᱟᱸᱭ ᱜᱮ ᱱᱚᱣᱟ ᱥᱟᱱᱛᱟᱲ ᱯᱟᱨᱜᱟᱱᱟ ᱨᱮ ᱥᱟᱱᱛᱟᱞᱤ ᱚᱞᱪᱤᱠᱤ ᱵᱤᱨᱳᱫᱟ, ᱟᱞᱮ ᱠᱟᱛᱟᱭ ᱵᱟᱞᱮ ᱵᱟᱨᱫᱟᱥᱟ᱾ ᱞᱟᱜᱟ ᱟᱲᱚᱢᱮᱭᱟ ᱠᱚ ᱱᱚᱣᱟ ᱵᱟᱢ ᱥᱟᱦᱟᱣ ᱟᱠᱟᱫ ᱠᱷᱟᱱ᱾ ᱱᱚᱣᱟ ᱚᱞᱪᱤᱠᱤ, ᱚᱞᱪᱤᱠᱤ ᱪᱟᱠᱠᱟᱨ ᱨᱮ ᱧᱮᱞᱮᱜ ᱟᱹᱧ, ᱟᱹᱰᱤᱜᱟᱱ ᱦᱚᱲ ᱫᱚ ᱚᱞ ᱪᱤᱠᱤ ᱵᱟᱝᱠᱷᱟᱱ ᱥᱤᱠᱲᱤᱭᱟ᱾ ᱜᱩᱡᱩᱜ ᱞᱮᱠᱟ ᱠᱚ ᱵᱩᱡᱷᱟᱹᱣᱟ᱾ ᱜᱩᱡᱩᱜ ᱞᱮᱠᱟᱭ ᱵᱩᱡᱷᱟᱹᱣᱟ᱾ ᱱᱤᱛ 100 ᱥᱟᱞ ᱯᱟᱨᱚᱢᱮᱱᱟ, 10% ᱦᱚᱸ ᱦᱚᱲ ᱚᱞ ᱪᱤᱠᱤ ᱵᱟᱠᱚ ᱪᱮᱫ ᱟᱠᱟᱫᱟ᱾ ᱮᱱᱠᱷᱟᱱ ᱵᱷᱟᱥᱟ ᱵᱤᱠᱟᱥ ᱞᱟᱹᱜᱤᱫ ᱵᱚ ᱠᱟᱹᱢᱤ ᱠᱟᱱᱟ, ᱦᱳᱭ, ᱪᱮ ᱞᱤᱯᱤ ᱵᱤᱠᱟᱥ ᱞᱟᱹᱜᱤᱫ ᱵᱚ ᱠᱟᱹᱢᱤ ᱠᱟᱱᱟ? ᱟᱫᱚ ᱞᱤᱯᱤ ᱨᱮᱭᱟᱜ ᱱᱮᱭᱟᱣ ᱨᱮ ᱢᱮᱱᱟᱜ ᱵᱚᱣᱟ᱾ ᱞᱤᱯᱤ ᱜᱮ ᱠᱤᱪᱷᱩ ᱜᱟᱱ ᱰᱟᱹᱝᱨᱤ ᱜᱩᱯᱤ ᱠᱚᱠᱚ ᱪᱮᱫ ᱮᱫᱟ, ᱠᱟᱰᱟ ᱜᱩᱯᱤ ᱠᱚ᱾ ᱴᱷᱤᱠᱤᱧ ᱢᱮᱱᱟ ᱪᱮ ᱵᱟᱝ? ᱱᱩᱭ ᱫᱚᱭ ᱞᱟᱹᱭᱚᱜ ᱠᱟᱱᱟ ᱡᱤᱣᱤᱫ ᱵᱚᱸᱜᱟ᱾ ᱟᱢ ᱫᱚ ᱵᱚᱸᱜᱟ ᱫᱚ ᱵᱟᱝᱟ, ᱟᱢ ᱫᱚ ᱦᱚᱴᱚᱨ ᱜᱚᱸᱜᱷᱟ᱾ ᱥᱟᱶᱛᱟ ᱫᱚᱢ ᱦᱚᱴᱚᱨ ᱵᱷᱚᱫᱚᱨ ᱵᱷᱚᱝ ᱪᱟᱵᱟ ᱠᱮᱜᱼᱟ ᱮᱠᱞᱟ ᱛᱮᱜᱮ᱾ ᱟᱢ ᱫᱚ ᱵᱷᱟᱫᱚᱨ ᱵᱚᱸᱜᱟ ᱥᱮᱛᱟ᱾ ᱟᱢ ᱫᱚ ᱥᱮᱬᱟ ᱱᱮᱛᱟ ᱫᱚ ᱵᱟᱝᱟ, ᱟᱢ ᱫᱚ ᱯᱩᱨᱟᱹ ᱮᱸᱜᱟ ᱥᱮᱛᱟ᱾ ᱥᱟᱱᱟᱢ ᱠᱚ ᱡᱚᱦᱟᱨ᱾ ᱢᱤᱥᱚᱱ ᱚᱞᱪᱤᱠᱤ 2025, ᱱᱚᱣᱟ ᱠᱩᱠᱢᱩ ᱢᱟ ᱟᱵᱚ ᱡᱷᱚᱛᱚ ᱦᱚᱲᱟᱜ ᱜᱮ᱾ ᱟᱨ ᱟᱹᱞᱤᱧ ᱫᱚ ᱟᱯᱮ ᱥᱟᱱᱟᱢ ᱥᱟᱱᱛᱟᱲ ᱦᱚᱲ ᱠᱚᱣᱟᱜ ᱜᱚᱲᱚ ᱥᱚᱯᱚᱦᱚᱫ ᱫᱟᱲᱮᱛᱮ ᱢᱤᱫᱴᱤᱡ ᱢᱟᱫᱽᱫᱷᱚᱢ ᱛᱮᱫ ᱜᱮ᱾ ᱟᱹᱞᱤᱧ ᱠᱟᱛᱷᱟ ᱞᱤᱧ ᱮᱢᱮᱜᱼᱟ, ᱟᱹᱞᱤᱧᱟᱜ ᱡᱤᱣᱤ ᱛᱟᱦᱮᱸ ᱫᱷᱟᱹᱵᱤᱡ ᱚᱞᱪᱤᱠᱤ ᱠᱷᱟᱹᱛᱤᱨ ᱞᱤᱧ ᱞᱟᱹᱲᱦᱟᱹᱭᱟ᱾ ᱱᱚᱣᱟ ᱯᱷᱨᱤ ᱚᱞᱪᱤᱠᱤ ᱯᱚᱛᱚᱵ ᱯᱟᱥᱱᱟᱣ ᱟᱨ ᱯᱷᱤᱞᱰ ᱵᱷᱤᱡᱤᱴᱤᱝ ᱨᱮ ᱱᱤᱛ ᱟᱹᱰᱤ ᱜᱟᱱ ᱦᱚᱲ ᱠᱚ ᱰᱷᱟᱞᱚᱜ ᱠᱟᱱᱟ᱾ ᱟᱵᱚᱨᱮᱱ ᱵᱟᱹᱭᱨᱤ ᱫᱚ ᱚᱠᱚᱭ ᱫᱤᱠᱩ ᱪᱷᱟᱹᱛᱤᱠ ᱫᱚ ᱵᱟᱝ ᱠᱟᱱᱟ ᱠᱚ, ᱢᱮᱱᱠᱷᱟᱱ ᱟᱯᱱᱟᱨ ᱡᱟᱹᱛᱤ ᱦᱚᱲ ᱜᱮ ᱟᱠᱚᱣᱟᱜ ᱯᱚᱞᱤᱴᱤᱠᱟᱞ ᱯᱷᱟᱭᱫᱟ ᱞᱟᱹᱜᱤᱫ ᱟᱹᱞᱤᱧᱟᱜ ᱡᱟᱸᱜᱟ ᱠᱚ ᱜᱚᱦᱚᱲᱮᱜᱼᱟ᱾ ᱱᱩᱠᱩᱣᱟᱜ ᱩᱫᱽᱫᱮᱥᱭᱚ ᱦᱩᱭᱩᱜ ᱠᱟᱱᱟ ᱟᱠᱚᱣᱟᱜ ᱞᱟᱹᱭ ᱦᱚᱨ ᱛᱮᱜᱮ ᱟᱹᱞᱤᱧ ᱞᱤᱧ ᱛᱟᱲᱟᱢ ᱢᱟ᱾ ᱱᱚᱸᱰᱮ ᱟᱹᱞᱤᱧ ᱞᱟᱹᱭ ᱫᱚᱦᱚᱭᱟᱞᱤᱧ, ᱟᱯᱮᱭᱟᱜ ᱜᱚᱲᱚ ᱥᱚᱯᱚᱦᱚᱫ ᱟᱨ ᱟᱹᱞᱤᱧᱟᱜ ᱫᱟᱲᱮ ᱚᱱᱩᱥᱟᱨ ᱛᱮ ᱮᱠᱞᱟ ᱜᱮᱞᱤᱧ ᱪᱷᱩᱴᱟᱹᱣ ᱠᱚᱜᱼᱟ ᱯᱟᱪᱷᱮ, ᱮᱱ ᱨᱮᱦᱚᱸ ᱚᱠᱚᱭ ᱯᱚᱞᱤᱴᱤᱠᱟᱞ ᱯᱟᱨᱥᱚᱱ ᱠᱤ ᱯᱚᱞᱤᱴᱤᱠᱟᱞ ᱯᱟᱨᱴᱤ ᱠᱚᱣᱟᱜ ᱮᱡᱮᱱᱰᱟ ᱠᱷᱟᱹᱛᱤᱨ ᱫᱚ ᱵᱟᱹᱞᱤᱧ ᱠᱟᱹᱢᱤᱭᱟ᱾ ᱟᱯᱮ ᱠᱚᱜᱮ ᱫᱟᱲᱮ ᱛᱤᱧ ᱟᱨ ᱟᱯᱮ ᱠᱚᱜᱮ ᱱᱚᱣᱟ ᱢᱤᱥᱚᱱ ᱚᱞᱪᱤᱠᱤ 2025 ᱨᱮᱭᱟᱜ ᱜᱚᱲᱚ ᱮᱢᱚᱜ ᱵᱤᱨ ᱜᱚᱰᱮᱛ ᱛᱤᱧ᱾ ᱟᱵᱚᱱᱟᱜ ᱟᱭᱳ ᱟᱲᱟᱝ ᱚᱞᱪᱤᱠᱤ ᱠᱷᱟᱹᱛᱤᱨ ᱟᱯᱱᱟᱨ ᱦᱚᱲ ᱦᱚᱸ ᱡᱩᱫᱤ ᱵᱟᱹᱭᱨᱤ ᱠᱚ ᱥᱟᱡᱟᱜᱼᱟ, ᱛᱚᱵᱮ ᱩᱱᱠᱩ ᱥᱟᱶ ᱦᱚᱸ ᱞᱟᱹᱲᱦᱟᱹᱭ ᱦᱩᱭᱩᱜᱼᱟ᱾ ᱤᱱᱟᱹᱜᱮ ᱜᱚᱲᱚ ᱥᱚᱯᱚᱦᱚᱫ ᱫᱚᱦᱚ ᱠᱟᱜ ᱯᱮ ᱡᱷᱚᱛᱚ ᱦᱚᱲ, ᱥᱟᱱᱟᱢ ᱠᱚ ᱡᱚᱦᱟᱨ᱾ ᱛᱚᱵᱮ ᱜᱟᱛᱮ ᱠᱚ, ᱵᱷᱤᱰᱤᱭᱳ ᱵᱟᱝ ᱵᱚᱱ ᱡᱤᱞᱤᱧᱟ, ᱟᱨ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱪᱮᱱᱮᱞ ᱛᱟᱹᱞᱤᱧ ᱥᱟᱵᱥᱠᱨᱟᱭᱤᱵ ᱧᱚᱜ ᱠᱟᱜ ᱢᱟ ᱟᱨ ᱥᱟᱶᱛᱮ ᱞᱟᱭᱤᱠ ᱛᱟᱨᱟ ᱧᱚᱜ ᱠᱟᱜ ᱢᱟ᱾ ᱢᱟ ᱛᱚᱵᱮ ᱡᱚᱛᱚ ᱠᱚᱜᱮ ᱡᱚᱦᱟᱨ᱾